ᱵᱟᱵᱟ, ᱢᱟᱥᱮ ᱥᱮᱨᱮᱧ ᱢᱮ, ᱠᱟᱪᱟ ᱵᱟᱫᱟᱢ᱾ ᱠᱟᱪᱟ ᱵᱟᱫᱟᱢ᱾ ᱵᱟᱵᱟ ᱜᱳ᱾ ᱥᱮᱨᱮᱧ ᱟᱢ? ᱢᱟᱥᱮ, ᱢᱟᱥᱮ, ᱢᱟᱥᱮ ᱥᱮᱨᱮᱧ ᱢᱮ, ᱰᱩᱰᱩ ᱠᱚ ᱮᱢᱚᱜᱼᱟ ᱥᱮ ᱚᱱᱟ? ᱢᱟᱥᱮ ᱥᱮᱨᱮᱧ ᱢᱮ, ᱢᱟᱥᱮ᱾ ᱢᱟ᱾ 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 ᱢᱟ ᱥᱮ ᱱᱟ᱾ ᱵᱟᱢ ᱥᱮᱨᱮᱧᱟ? ᱥᱮᱨᱮᱧ ᱢᱮ᱾ ᱛᱟᱦᱞᱮ ᱜᱟᱛᱮ ᱠᱚ, ᱵᱚᱭᱦᱟ ᱠᱚ, ᱢᱤᱥᱤ ᱠᱚ, ᱪᱮᱫᱠᱟ ᱢᱮᱱᱟᱜ ᱯᱮᱭᱟ? ᱦᱚᱭᱛᱳ ᱟᱥᱟᱭᱟᱹᱧ ᱱᱟᱯᱟᱭ ᱜᱮ ᱢᱮᱱᱟᱜ ᱯᱮᱭᱟ᱾ ᱟᱫᱚ ᱟᱞᱮ ᱥᱮᱫ ᱢᱟ ᱫᱚᱢᱮ ᱫᱟᱜ ᱡᱟᱹᱯᱩᱫ ᱮᱫᱟ, ᱚᱱᱟ ᱠᱷᱟᱹᱛᱤᱨ ᱠᱤᱪᱷᱩ ᱵᱷᱤᱰᱤᱭᱳ ᱠᱚ ᱵᱟᱝ ᱟᱹᱜᱩ ᱫᱟᱲᱮ ᱦᱩᱭ ᱠᱟᱱᱟ᱾ ᱮᱨᱯᱚᱨ ᱠᱷᱚᱱ ᱵᱷᱤᱰᱤᱭᱳ ᱟᱹᱜᱩ ᱦᱩᱭᱩᱜᱼᱟ ᱯᱨᱚᱛᱤᱫᱤᱱ ᱜᱮ, ᱴᱷᱤᱠ ᱜᱮᱭᱟ? ᱢᱟ ᱛᱟᱦᱞᱮ ᱱᱚᱣᱟ ᱵᱷᱤᱰᱤᱭᱳ ᱫᱚ ᱱᱚᱰᱮ ᱫᱷᱟᱹᱵᱤᱡ ᱜᱮ᱾ ᱱᱟᱯᱟᱭ ᱜᱮ ᱛᱟᱦᱮᱱ ᱛᱟᱵᱚᱱ ᱯᱮ᱾ ᱱᱚᱜᱼᱚᱭ ᱟᱞᱮ ᱡᱟᱹᱱᱩᱢ ᱠᱚᱞᱮ ᱦᱟᱞᱟᱝ ᱟᱹᱜᱩ ᱠᱟᱫᱟ, ᱡᱟᱹᱱᱩᱢ᱾ ᱟᱞᱮ ᱥᱮᱫ ᱫᱚ ᱱᱚᱣᱟ ᱡᱟᱹᱱᱩᱢ ᱜᱮᱞᱮ ᱞᱟᱹᱭᱟ, ᱟᱯᱮ ᱚᱱᱛᱮ ᱫᱚ ᱪᱮᱫ ᱠᱚ ᱞᱟᱹᱭᱟ ᱵᱟᱞᱮ ᱵᱟᱲᱟᱭᱟ ᱦᱟᱸᱜ᱾ ᱧᱮᱞᱮᱫ ᱜᱮᱭᱟ ᱯᱮ ᱛᱚ, ᱛᱤᱱᱟᱹᱜ ᱢᱚᱡᱽ ᱧᱮᱞᱚᱜ ᱠᱟᱱᱟ ᱱᱚᱜᱼᱚᱭ᱾ ᱩᱫᱩᱜ ᱟᱯᱮ ᱠᱟᱱᱟ ᱵᱮᱥ ᱪᱮᱦᱨᱟ᱾ ᱦᱚᱸ, ᱧᱮᱞ ᱯᱮ, ᱦᱚᱸ᱾ ᱮᱭ, ᱵᱩᱞᱩᱝ ᱢᱟᱹᱨᱤᱪ ᱟᱛᱮ ᱡᱚᱢ ᱞᱮᱠᱷᱟᱱ ᱛᱩᱨ ᱴᱮᱥᱴ ᱴᱟᱜ ᱜᱮ ᱟᱞᱟᱫᱟ᱾ ᱵᱟᱵᱟ, ᱵᱟᱵᱟ ᱜᱳ, ᱟᱢ ᱡᱟᱹᱱᱩᱢ ᱡᱚᱢ ᱞᱟᱹᱜᱤᱫ ᱥᱮ ᱪᱮᱫ? ᱮᱭ᱾ ᱱᱚᱣᱟ ᱡᱤᱱᱤᱥ ᱪᱮᱫ ᱠᱟᱱᱟ, ᱟᱯᱮ ᱪᱮᱫ ᱯᱮ ᱞᱟᱹᱭᱟ, ᱚᱱᱟ ᱠᱚᱢᱮᱱᱴ ᱠᱟᱛᱮ ᱯᱮ ᱵᱟᱲᱟᱭ ᱦᱚᱪᱚ ᱞᱮᱭᱟ, ᱴᱷᱤᱠ ᱜᱮᱭᱟ? ᱦᱚᱸ᱾ ᱟᱹᱜᱩ ᱞᱮᱫᱟ, ᱟᱹᱜᱩ ᱢᱮ᱾ ᱚ, ᱟᱹᱜᱩ, ᱟᱹᱜᱩ ᱢᱮ ᱞᱟᱹᱭᱫᱟ, ᱟᱹᱜᱩ, ᱟᱹᱜᱩ ᱢᱮ, ᱟᱹᱜᱩ ᱢᱮ ᱞᱟᱹᱭᱫᱟ᱾ ᱵᱟᱵᱟ, ᱵᱟᱵᱟ ᱞᱟᱹᱭᱫᱟ᱾ ᱴᱟᱴᱟ ᱠᱚ, ᱴᱟᱴᱟ, ᱴᱟᱴᱟ, ᱴᱟᱴᱟ᱾ ᱴᱟᱴᱟ, ᱵᱟᱫᱟᱢ᱾ ᱟᱞᱜᱟ ᱨᱮᱰᱤ ᱢᱮ ᱢᱟᱥᱮ, ᱪᱮᱫ ᱞᱮᱠᱟᱢ ᱟᱞᱜᱟ ᱨᱮᱰᱤ ᱫᱟᱲᱮᱭᱟᱜᱼᱟ ᱢᱟᱥᱮ ᱥᱟᱱᱟ? ᱢᱟᱥᱮ᱾ ᱵᱟᱵᱟ ᱱᱤ ᱟᱞᱜᱟ ᱨᱮᱰᱤ ᱫᱟᱲᱮᱭᱟᱜ ᱠᱟᱱᱟᱭ᱾ ᱢᱟᱥᱮ ᱥᱟᱱᱟ ᱢᱟᱥᱮ᱾ ᱢᱟᱥᱮ ᱵᱟᱵᱟ, ᱪᱟᱪᱟ ᱨᱮᱰᱤ ᱢᱮ ᱢᱟᱥᱮ, ᱪᱟᱪᱟ ᱨᱮᱰᱤ ᱫᱟᱲᱮᱭᱟᱜ ᱟᱢ ᱥᱟᱱᱟ? ᱮᱠᱫᱚᱢ ᱦᱩᱰᱤᱧ ᱵᱟᱵᱟ ᱞᱟᱹᱜᱤᱫ ᱮᱠᱫᱚᱢ ᱢᱤᱫᱴᱮᱱ ᱞᱟᱭᱤᱠ ᱟᱨ ᱥᱮᱭᱟᱨ ᱫᱚ ᱫᱚᱨᱠᱟᱨ ᱜᱮ ᱠᱟᱱᱟ, ᱴᱷᱤᱠ ᱜᱮᱭᱟ? ᱟᱪᱪᱷᱟ, ᱟᱨ ᱢᱤᱫ ᱫᱷᱟᱣ ᱩᱫᱩᱜ ᱟᱯᱮ ᱢᱮ᱾ ᱢᱟᱥᱮ ᱵᱟᱵᱟ, ᱢᱟᱥᱮ ᱵᱟᱵᱟ, ᱢᱤᱫᱴᱮᱱ ᱠᱟᱪᱟ ᱵᱟᱫᱟᱢ ᱥᱮᱨᱮᱧ ᱢᱮᱥᱮ ᱥᱟᱱᱟ, ᱵᱟᱢ ᱵᱟᱲᱟᱭᱟ? ᱠᱟᱪᱟ ᱵᱟᱫᱟᱢ, ᱵᱟᱹᱵᱩ ᱜᱳ᱾ ᱢᱟᱥᱮ ᱥᱮᱨᱮᱧ, ᱥᱮᱨᱮᱧ ᱢᱮ᱾ ᱴᱟᱴᱟ ᱠᱚ ᱢᱮ, ᱴᱟᱴᱟ ᱠᱚ ᱢᱮ ᱥᱟᱱᱟ᱾ ᱢᱟ, ᱢᱟ, ᱴᱟᱴᱟ ᱠᱚ ᱢᱮ᱾ ᱦᱚᱸ, ᱦᱚᱸ᱾ ᱴᱟᱴᱟ, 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 ᱦᱚᱸ, ᱦᱚᱸ᱾